ᱧᱩᱛᱩᱢ ᱧᱮᱞ ᱠᱟᱱᱟ ᱚᱸᱰᱮ᱾ ᱦᱮᱞᱳ, ᱦᱮᱞᱳ, ᱤᱭᱩᱴᱩᱵᱽ ᱯᱷᱮᱢᱮᱞᱤ, ᱚᱠᱟ ᱥᱮᱱ ᱟᱯᱮᱭᱟ? ᱦᱤᱡᱩᱜ ᱯᱮᱭᱟ, ᱵᱟᱹᱵᱩ ᱠᱚᱲᱟ ᱠᱚ, ᱢᱟᱹᱭ ᱠᱩᱲᱤ ᱠᱚ, ᱦᱤᱡᱩᱜ ᱛᱟᱵᱚᱱ ᱯᱮ, ᱦᱤᱡᱩᱜ ᱛᱟᱵᱚᱱ ᱯᱮ᱾ ᱦᱩᱞ ᱢᱟᱦᱟ ᱢᱟᱱᱟᱣ ᱪᱟᱞᱟᱜ ᱦᱩᱭᱩᱜᱼᱟ᱾ ᱟᱨ ᱡᱮᱢᱚᱱ ᱜᱤᱧ ᱠᱟᱛᱷᱟ ᱟᱯᱮ ᱛᱟᱦᱮᱱᱟ ᱡᱮ ᱦᱩᱞ ᱢᱟᱦᱟ ᱚᱠᱟ ᱞᱮᱠᱟ ᱟᱞᱮ ᱥᱮᱫ ᱠᱚ ᱢᱟᱱᱟᱣᱮᱫ ᱠᱟᱱᱟ, ᱥᱮ ᱪᱮᱫ ᱠᱚ ᱪᱮᱫ ᱠᱚ ᱯᱨᱚᱛᱤᱡᱳᱜᱤᱛᱟ ᱠᱚ ᱫᱚᱦᱚᱭᱮᱫ ᱠᱟᱱᱟ, ᱥᱟᱱᱟᱢ ᱟᱯᱮ ᱞᱟᱭᱤᱵᱷ ᱨᱤᱧ ᱩᱫᱩᱜ ᱟᱯᱮᱭᱟ, ᱢᱮᱛᱟᱜ ᱯᱮ ᱛᱟᱦᱮᱱᱤᱧ ᱦᱚᱞᱟᱱᱚᱜ᱾ ᱦᱤᱡᱩᱜᱚᱜ ᱛᱟᱵᱚᱱ ᱯᱮ, ᱦᱤᱡᱩᱜᱚᱜ ᱛᱟᱵᱚᱱ ᱯᱮ᱾ ᱠᱟᱹᱢᱤ ᱠᱟᱱᱟ ᱠᱚ ᱛᱚ᱾ ᱥᱟᱴ ᱠᱟᱨ ᱢᱤᱫ ᱜᱷᱟᱹᱲᱤ᱾ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱞᱟᱹᱭ ᱛᱟᱵᱚᱱ ᱯᱮ ᱪᱮᱠᱟ ᱠᱚᱲᱟ᱾ ᱦᱩᱞ ᱡᱚᱦᱟᱨ ᱜᱤ ᱵᱨᱳ᱾ ᱦᱟᱭ ᱵᱨᱳ, ᱦᱮᱸ, ᱦᱩᱞ ᱡᱚᱦᱟᱨ ᱵᱨᱳ, ᱦᱩᱞ ᱡᱚᱦᱟᱨ, ᱦᱩᱞ ᱡᱚᱦᱟᱨ᱾ ᱪᱮᱫ ᱞᱮᱠᱟ ᱟᱯᱮ ᱥᱮᱫ ᱠᱚ ᱢᱟᱱᱟᱣ ᱮᱫᱟ, ᱞᱟᱹᱭ ᱛᱟᱵᱚᱱ ᱯᱮ᱾ ᱦᱮᱞᱳ, ᱡᱚᱦᱟᱨ ᱜᱮ ᱫᱟᱫᱟ᱾ ᱦᱮᱸ, ᱡᱚᱦᱟᱨ ᱜᱮ ᱵᱤᱴᱤ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱚᱠᱟ ᱞᱮᱠᱟ ᱢᱮᱱᱟᱜ ᱯᱮ ᱛᱟᱵᱚᱱᱟ ᱟᱯᱮ ᱜᱮ ᱞᱟᱹᱭ ᱛᱟᱵᱚᱱ ᱯᱮ, ᱠᱟᱨᱚᱱ ᱤᱧ ᱫᱚ ᱱᱚᱜᱼᱚᱭ ᱦᱩᱞ ᱟᱜᱼᱥᱟᱨ ᱛᱩᱧ ᱨᱮᱱᱟᱜ ᱠᱚᱢᱯᱤᱴᱤᱥᱚᱱ ᱦᱩᱭᱩᱜᱼᱟ, ᱛᱚ ᱚᱸᱰᱮ ᱪᱟᱞᱟᱜ ᱦᱩᱭᱩᱜ ᱠᱟᱱᱟ᱾ ᱛᱚ ᱞᱟᱭᱤᱵᱷ ᱤᱧ ᱩᱫᱩᱜ ᱯᱮᱭᱟ ᱱᱟᱦᱟᱜ, ᱴᱷᱤᱠ ᱜᱮᱭᱟ? ᱞᱟᱭᱤᱵᱷ ᱤᱧ ᱩᱫᱩᱜ ᱯᱮᱭᱟ, ᱪᱟᱞᱟᱜ ᱥᱟᱯᱲᱟᱣ ᱦᱩᱭ ᱠᱟᱱᱟ, ᱪᱟᱞᱟᱜ ᱦᱩᱭᱩᱜᱼᱟ᱾ ᱴᱷᱤᱠ ᱜᱮᱭᱟ? ᱪᱷᱟᱸᱫᱽ ᱠᱷᱚᱡ ᱪᱮᱫ ᱞᱮᱠᱟ ᱧᱮᱞᱚᱜᱼᱟ? ᱟᱹᱰᱤ ᱥᱤᱛᱩᱝ ᱛᱮ ᱱᱚᱰᱮ ᱢᱟ, ᱱᱚᱰᱮ ᱫᱚ ᱢᱚᱡᱽ ᱜᱮ ᱟᱹᱭᱠᱟᱹᱜ ᱠᱟᱱᱟ᱾ ᱯᱷᱩᱞ ᱯᱟᱹᱧᱪᱤ ᱟᱹᱜᱩ ᱠᱮᱫ᱾ ᱯᱷᱩᱞ ᱯᱟᱹᱧᱪᱤ᱾ ᱟᱨ ᱫᱩ ᱦᱟᱱᱛᱮ ᱠᱷᱚᱡ ᱧᱮᱞ ᱦᱚᱪᱚᱧ ᱢᱮ ᱫᱚ᱾ ᱴᱷᱤᱠ ᱜᱮᱭᱟ᱾ ᱟᱢᱜᱮᱢ ᱤᱭᱟᱹᱣ ᱠᱟᱱ ᱫᱚ᱾ ᱛᱚ ᱧᱮᱞ ᱫᱟᱲᱮᱭᱟᱜ ᱠᱟᱱ ᱜᱮᱭᱟ ᱯᱮ ᱚᱠᱟ ᱞᱮᱠᱟ ᱥᱟᱯᱲᱟᱣ ᱦᱩᱭ ᱠᱟᱱᱟ᱾ ᱛᱚ ᱦᱩᱞ ᱢᱟᱦᱟ ᱢᱟᱱᱟᱣ ᱥᱮ ᱚᱸᱰᱮ ᱚᱠᱟ ᱠᱚᱢᱯᱤᱴᱤᱥᱚᱱ ᱫᱚᱦᱚ ᱦᱩᱭ ᱠᱟᱱᱟ, ᱚᱱᱟ ᱠᱚᱢᱯᱤᱴᱤᱥᱚᱱ ᱨᱮ ᱪᱟᱞᱟᱜ ᱦᱩᱭᱩᱜᱼᱟ᱾ ᱟᱸᱡᱚᱢ ᱫᱟᱠᱚ ᱥᱮ ᱵᱟᱝ? ᱢᱟᱭᱠᱨᱳ ᱢᱟᱭᱤᱠ ᱢᱟ ᱵᱮᱜᱽ ᱨᱮ ᱛᱟᱦᱮᱸᱭᱮᱱᱟ᱾ ᱛᱚ ᱜᱟᱛᱮ ᱠᱚ, ᱟᱞᱚᱯᱮ ᱪᱤᱱᱛᱟᱹᱜ ᱛᱟᱵᱚᱱᱟ, ᱵᱤᱱᱫᱟᱥ ᱞᱟᱭᱤᱵᱷ ᱨᱮ ᱡᱚᱲᱟᱣ ᱨᱮ ᱛᱟᱦᱮᱱ ᱛᱟᱵᱚᱱ ᱯᱮ᱾ ᱛᱚ ᱱᱚᱣᱟ ᱡᱟᱦᱟᱸ ᱚᱲᱟᱜ ᱯᱮ ᱧᱮᱞ ᱮᱫᱟ, ᱱᱚᱣᱟ ᱫᱚ ᱟᱞᱮᱭᱟᱜ ᱫᱚ ᱵᱟᱝ ᱠᱟᱱᱟ, ᱟᱞᱮ ᱫᱚᱞᱮ ᱨᱮᱸᱜᱮᱡ ᱜᱮᱭᱟ, ᱴᱷᱤᱠ ᱜᱮᱭᱟ᱾ ᱟᱞᱮ ᱚᱲᱟᱜ ᱫᱚ ᱵᱟᱝ ᱠᱟᱱᱟ, ᱱᱚᱣᱟ ᱫᱚ ᱤᱧ ᱢᱟᱨᱟᱝᱵᱟ ᱛᱟᱠᱚ ᱚᱲᱟᱜ ᱠᱟᱱᱟ᱾ ᱟᱞᱮ ᱱᱤᱡᱮᱨ ᱢᱟ ᱤᱧ ᱢᱟᱨᱟᱝᱵᱟ, ᱴᱷᱤᱠ ᱜᱮᱭᱟ, ᱟᱞᱮ ᱱᱤᱡᱮᱨ ᱤᱧ ᱢᱟᱨᱟᱝᱵᱟ᱾ ᱛᱚ ᱡᱟᱭᱦᱳᱠ, ᱚᱸᱰᱮ ᱜᱮ ᱢᱤᱱᱟᱹᱧᱟ᱾ ᱱᱩᱭ ᱫᱚ ᱤᱧ ᱵᱚᱭᱦᱟ ᱠᱟᱱᱟᱭ, ᱤᱧ ᱠᱷᱚᱡ ᱠᱟᱹᱴᱤᱡ ᱠᱚᱲᱟ᱾ ᱟᱫᱚ ᱩᱱᱤ ᱛᱟᱹᱞᱤᱧ ᱜᱮ ᱵᱚᱞᱮ ᱪᱟᱞᱟᱜ ᱨᱮᱱᱟᱜ ᱞᱤᱧ ᱜᱚᱴᱟᱭᱮᱫᱟ ᱵᱚᱞᱮ᱾ ᱯᱨᱚᱵᱞᱮᱢ᱾ ᱦᱮᱸ, ᱦᱮᱡ ᱮᱱᱟ, ᱦᱮᱡ ᱮᱱᱟ᱾ ᱮᱭᱟᱨᱴᱮᱞ ᱛᱮ᱾ ᱦᱮᱡ ᱮᱱᱟ, ᱦᱮᱡ ᱮᱱᱟ, ᱦᱮᱡ ᱮᱱᱟ᱾ ᱦᱮᱸ᱾ ᱚᱸᱰᱮᱧ ᱯᱩᱡᱟᱹ ᱠᱮᱫᱟ᱾ ᱞᱟᱭᱤᱠ ᱛᱟᱵᱚᱱ ᱯᱮ᱾ ᱯᱩᱡᱟᱹ ᱠᱮᱫᱟᱞᱮ, ᱢᱟᱱᱮ᱾ ᱯᱩᱡᱟᱹ ᱠᱮᱫᱟᱞᱮ᱾ ᱚᱸᱰᱮ ᱢᱟᱱᱟᱣ ᱦᱩᱭᱱᱟ, ᱚᱸᱰᱮ ᱧᱮᱞ ᱛᱟᱵᱚᱱ ᱯᱮ᱾ ᱚᱸᱰᱮ ᱚᱲᱟᱜ ᱨᱮ ᱯᱩᱡᱟᱹ ᱦᱩᱭ ᱠᱟᱱᱟ᱾ ᱛᱚ ᱡᱟᱭᱦᱳᱠ᱾ ᱫᱮᱞᱟ ᱟᱫᱚ ᱥᱟᱯᱲᱟᱣ᱾ ᱥᱟᱯᱷᱟ ᱢᱚᱡᱽ᱾ ᱥᱟᱯᱷᱟ ᱢᱚᱡᱽ ᱵᱟᱢ ᱧᱮᱞᱚᱜ ᱠᱟᱱᱟ ᱫᱟᱫᱟ᱾ ᱱᱮᱴ ᱵᱩᱡᱷᱟᱹᱣ᱾ ᱱᱮᱴᱣᱟᱨᱠ ᱯᱨᱚᱵᱞᱮᱢ ᱪᱟᱞᱟᱜ ᱠᱟᱱᱟ, ᱚᱱᱟ ᱟᱨ ᱫᱟᱜ ᱦᱚᱸᱭ ᱫᱟᱜ ᱮᱫ ᱠᱟᱱ ᱜᱮᱭᱟ ᱛᱚ᱾ ᱱᱮᱴᱣᱟᱨᱠ ᱛᱷᱚᱲᱟ ᱯᱨᱚᱵᱞᱮᱢ ᱛᱚ, ᱤᱧ ᱢᱟᱨᱟᱝᱵᱟ ᱛᱟᱠᱚ ᱚᱲᱟᱜ ᱨᱮ ᱢᱤᱱᱟᱹᱧᱟ ᱛᱚ, ᱴᱷᱤᱠ ᱜᱮ ᱦᱤᱡᱩᱜ ᱠᱟᱱᱟ᱾ ᱞᱟᱛᱟᱨ ᱨᱮ, ᱵᱟᱝ, ᱪᱮᱛᱟᱱ ᱪᱷᱟᱫᱽ ᱨᱮᱫᱚ ᱴᱷᱤᱠ ᱜᱮ ᱦᱤᱡᱩᱜ ᱠᱟᱱᱟ, ᱞᱟᱛᱟᱨ ᱜᱮ ᱛᱷᱚᱲᱟ ᱯᱨᱚᱵᱞᱮᱢ ᱦᱩᱭ ᱧᱚᱜᱚᱜ ᱠᱟᱱ ᱜᱮᱭᱟ, ᱵᱩᱡᱷᱟᱹᱣ᱾ ᱡᱤᱭᱳ ᱪᱟᱞᱟᱜᱼᱟ᱾ ᱞᱟᱹᱭ ᱛᱟᱵᱚᱱ ᱯᱮ, SK᱾ ᱡᱤᱛᱠᱟᱹᱨ, ᱡᱤᱛᱠᱟᱹᱨ ᱜᱮ ᱛᱟᱦᱮᱱ ᱢᱟ᱾ ᱦᱮᱸ ᱵᱤᱴᱤ, ᱡᱤᱛᱠᱟᱹᱨ ᱢᱟ ᱛᱟᱦᱮᱱ ᱡᱟᱹᱨᱩᱲ ᱠᱟᱱᱟ, ᱟᱨ ᱦᱟᱨ ᱴᱟᱭᱤᱢ ᱡᱤᱛᱠᱟᱹᱨᱚᱜ ᱨᱮᱱᱟᱜ ᱢᱟ ᱠᱳᱥᱤᱥ ᱢᱟ ᱛᱟᱦᱮᱱ ᱠᱟᱱ ᱜᱮᱭᱟ᱾ ᱛᱚᱵᱮ ᱡᱟᱦᱟᱸ ᱤᱧ ᱞᱟᱹᱭᱟᱫ ᱯᱮ ᱛᱟᱦᱮᱱᱟ ᱡᱮ ᱦᱩᱞ ᱢᱟᱦᱟ ᱨᱮ ᱡᱟᱦᱟᱸ ᱢᱟᱱᱟᱣ, ᱚᱠᱟ ᱨᱮᱞᱮ ᱢᱟᱱᱟᱣᱟ ᱛᱮ ᱦᱩᱞ ᱢᱟᱦᱟ, ᱟᱞᱮᱭᱟᱜ ᱡᱮᱴᱟ ᱫᱷᱚᱨᱚᱢ ᱜᱟᱲ ᱢᱮᱱᱟᱜᱼᱟ ᱥᱮ, ᱛᱮ, ᱱᱟᱦᱟᱜ ᱢᱤᱫ ᱡᱟᱭᱜᱟ ᱠᱷᱚᱱ ᱱᱮᱣᱛᱟ ᱦᱚᱸᱠᱚ ᱱᱮᱣᱛᱟ ᱠᱟᱣᱫᱤᱧᱟ, ᱪᱤᱴᱷᱤ ᱦᱚᱸᱠᱚ ᱠᱩᱞ ᱠᱟᱣᱫᱤᱧᱟ᱾ ᱟᱫᱚ ᱚᱸᱰᱮ ᱢᱟ ᱪᱟᱞᱟᱜ ᱦᱩᱭ ᱠᱟᱱ ᱜᱮᱭᱟ, ᱚᱸᱰᱮ ᱫᱚ ᱱᱟᱦᱟᱜ ᱤᱧ ᱨᱮᱱ ᱵᱟᱵᱟᱭ ᱪᱟᱞᱟᱜᱼᱟ, ᱛᱚ ᱡᱟᱭᱦᱳᱠ ᱤᱧ ᱦᱚᱸᱧ ᱪᱟᱞᱟᱜ ᱜᱮᱭᱟ᱾ ᱟᱨ ᱡᱟᱦᱟᱸ ᱟᱵᱚᱣᱟᱜ ᱫᱷᱚᱨᱚᱢ ᱜᱟᱲ ᱠᱟᱱᱟ, ᱚᱱᱟ ᱫᱷᱚᱨᱚᱢ ᱜᱟᱲ ᱨᱮᱦᱚᱸ ᱪᱟᱞᱟᱣ ᱠᱟᱛᱮ ᱚᱸᱰᱮ ᱢᱟᱱᱟᱣ ᱦᱩᱭᱩᱜᱼᱟ᱾ ᱚᱸᱰᱮ ᱠᱷᱚᱡ ᱦᱚᱸ ᱱᱮᱣᱛᱟ ᱦᱩᱭ ᱠᱟᱱᱟ, ᱛᱚ ᱚᱸᱰᱮ ᱦᱚᱸ ᱪᱟᱞᱟᱜ ᱵᱟᱠᱷᱨᱟ ᱛᱮ ᱥᱟᱯᱲᱟᱣ ᱦᱩᱭ ᱟᱠᱟᱱ ᱜᱮᱭᱟ᱾ ᱛᱚ ᱚᱸᱰᱮ ᱪᱟᱞᱟᱣ ᱠᱟᱛᱮ ᱚᱵᱚᱥᱥᱳᱭ ᱞᱟᱭᱤᱵᱷ ᱨᱮᱧ ᱩᱫᱩᱜ ᱟᱯᱮᱭᱟ, ᱴᱷᱤᱠ ᱜᱮᱭᱟ, ᱚᱠᱟ ᱞᱮᱠᱟ ᱢᱟᱱᱟᱣ ᱦᱩᱭᱩᱜ ᱠᱟᱱᱟ ᱵᱟᱝ ᱦᱩᱭᱩᱜ ᱠᱟᱱᱟ᱾ ᱥᱟᱱᱛᱟᱲ ᱥᱚᱢᱟᱡᱽ ᱨᱮᱭᱟᱜ ᱡᱚᱛᱚ ᱦᱚᱲ ᱜᱮ, ᱡᱚᱛᱚ ᱦᱚᱲ, ᱵᱚᱭᱦᱟ᱾ ᱟᱹᱥᱤᱧ ᱢᱮ, ᱟᱹᱥᱤᱧ ᱢᱮ, ᱟᱹᱥᱤᱧ ᱢᱮ᱾ ᱯᱟᱜᱽᱞᱤ ᱠᱩᱲᱤ ᱫᱚ ᱚᱱᱟ ᱢᱟᱨᱴᱟᱨ ᱠᱚᱨᱮᱱᱟᱜ ᱫᱚ ᱟᱞᱚᱯᱮ ᱜᱚᱞᱯᱚ ᱦᱟᱛᱟᱲᱚᱜᱼᱟ ᱛᱮᱦᱮᱧ ᱫᱚ ᱛᱚ, ᱟᱨ ᱡᱟᱦᱟᱱᱟᱜ ᱵᱟᱹᱲᱤᱡ ᱦᱚᱸ ᱵᱟᱝ ᱢᱮᱱᱚᱜᱚᱜᱼᱟ, ᱟᱨ ᱵᱩᱡᱷᱟᱹᱣᱮᱫ ᱠᱟᱱ ᱜᱮᱭᱟ ᱯᱮ᱾ ᱢᱚᱡᱽ ᱢᱚᱡᱽ ᱛᱮᱭᱟᱜ ᱵᱚᱱ ᱠᱟᱛᱷᱟ ᱵᱚᱱ ᱜᱟᱯᱟᱞ ᱢᱟᱨᱟᱜᱼᱟ, ᱴᱷᱤᱠ ᱜᱮᱭᱟ? ᱢᱚᱡᱽ ᱢᱚᱡᱽ ᱛᱮᱭᱟᱜ ᱠᱟᱛᱷᱟ ᱵᱚᱱ ᱜᱟᱯᱟᱞ ᱢᱟᱨᱟᱜᱼᱟ, ᱢᱚᱡᱽ ᱢᱚᱡᱽ ᱵᱚᱱ ᱨᱚᱯᱚᱲᱟ, ᱴᱷᱤᱠ ᱜᱮᱭᱟ᱾ SK ᱡᱤᱛᱠᱟᱹᱨ ᱜᱮ ᱛᱟᱦᱮᱱ ᱢᱮ᱾ ᱳᱠᱮ, ᱳᱠᱮ, ᱳᱠᱮ᱾ ᱦᱩᱞ ᱡᱚᱦᱟᱨ, ᱦᱩᱞ ᱡᱚᱦᱟᱨ᱾ ᱱᱮᱪᱟᱨ, ᱱᱟᱪᱟᱨ ᱤᱭᱩᱴᱩᱵᱽ ᱪᱮᱱᱮᱞ, ᱡᱟᱦᱟᱸ ᱱᱟᱪᱟᱨ ᱤᱭᱩᱴᱩᱵᱽ ᱪᱮᱱᱮᱞ ᱠᱷᱚᱱ ᱡᱟᱦᱟᱸ ᱠᱚᱢᱮᱱᱴ ᱮ ᱤᱧ ᱠᱟᱱᱟ, ᱱᱟᱦᱟᱜ ᱢᱤᱫᱴᱟᱝ ᱢᱟᱹᱭ ᱜᱤᱫᱽᱨᱟᱹ ᱢᱮᱱᱟᱭᱟ᱾ ᱛᱚ ᱩᱱᱤ ᱫᱚ ᱵᱟᱝ ᱫᱚᱭ ᱢᱟᱹᱭ ᱜᱤᱫᱽᱨᱟᱹ ᱠᱟᱱᱟ, ᱵᱟᱝ ᱫᱚᱭ ᱵᱟᱹᱵᱩ ᱜᱤᱫᱽᱨᱟᱹ ᱠᱟᱱᱟ, ᱵᱟᱹᱧ ᱴᱷᱤᱠᱟᱹ ᱫᱟᱲᱮᱭᱟᱭ ᱠᱟᱱᱟ᱾ ᱧᱩᱛᱩᱢ ᱡᱟᱦᱟᱸ ᱯᱷᱳᱴᱳ ᱞᱳᱜᱳ ᱧᱮᱞ ᱠᱟᱛᱮ ᱢᱟ ᱵᱩᱡᱷᱟᱹᱜ ᱠᱟᱱᱟ ᱢᱟᱹᱭ ᱜᱤᱫᱽᱨᱟᱹ ᱞᱮᱠᱟᱜᱮ᱾ ᱛᱚᱵᱮ ᱚᱠᱚᱭ ᱠᱟᱱᱟᱢ, ᱠᱩᱲᱤ ᱜᱤᱫᱽᱨᱟᱹ ᱠᱟᱱᱟᱢ ᱥᱮᱢ ᱠᱚᱲᱟ ᱜᱤᱫᱽᱨᱟᱹ ᱠᱟᱱᱟ, ᱛᱷᱚᱲᱟ ᱜᱟᱱ ᱞᱟᱹᱭ ᱞᱮᱠᱷᱟᱡ ᱫᱚᱢ ᱡᱩᱛ ᱠᱚᱜᱼᱟ, ᱵᱩᱡᱷᱟᱹᱣ ᱫᱟᱢ᱾ ᱟᱹᱰᱤ ᱟᱭᱢᱟ ᱟᱭᱢᱟ ᱥᱟᱨᱦᱟᱣ ᱮ ᱪᱟᱞᱟᱹᱧ ᱠᱟᱱᱟ, ᱤᱧ ᱦᱚᱸ ᱥᱟᱶᱛᱮ ᱞᱟᱭᱤᱵᱷ ᱨᱮ ᱡᱚᱯᱲᱟᱜ ᱞᱟᱹᱜᱤᱫ ᱛᱮ ᱟᱭᱢᱟ ᱟᱭᱢᱟ ᱥᱟᱨᱦᱟᱣ ᱤᱧ ᱪᱟᱞᱟᱭ ᱠᱟᱱᱟ, ᱴᱷᱤᱠ ᱜᱮᱭᱟ᱾ ᱮᱥ ᱠᱮ ᱡᱤᱛᱠᱟᱹᱨ, ᱛᱟᱦᱮᱱ ᱢᱮ ᱢᱟ᱾ ᱦᱮᱸ, ᱡᱤᱛᱠᱟᱹᱨ ᱫᱚ ᱤᱧ ᱦᱚᱸ ᱛᱟᱦᱮᱱ ᱡᱟᱹᱨᱩᱲ ᱠᱟᱱᱟ, ᱟᱯᱮ ᱦᱚᱸ ᱛᱟᱦᱮᱱ ᱡᱟᱹᱨᱩᱲ ᱠᱟᱱᱟ᱾ ᱴᱷᱤᱠ ᱜᱮᱭᱟ᱾ ᱟᱪᱪᱷᱟ, ᱦᱚᱸᱜᱼᱚᱭ ᱠᱟᱛᱷᱟ ᱫᱚ ᱦᱩᱭᱩᱜ ᱠᱟᱱᱟ, ᱤᱧ ᱱᱚᱜᱼᱚᱭ ᱱᱟᱦᱟᱜ ᱫᱷᱚᱨᱚᱢ ᱜᱟᱲᱤᱧ ᱪᱟᱞᱟᱜ ᱠᱟᱱᱟ᱾ ᱫᱷᱚᱨᱚᱢ ᱜᱟᱲ ᱪᱟᱞᱟᱣ ᱠᱟᱛᱮ ᱱᱟᱦᱟᱜ ᱚᱵᱚᱥᱥᱳᱭ ᱞᱟᱭᱤᱵᱷ ᱤᱧ ᱠᱚᱨᱟᱣᱟ, ᱥᱮ ᱡᱟᱦᱟᱸ ᱠᱚᱢᱯᱤᱴᱤᱥᱚᱱ ᱨᱮᱱᱟᱜ ᱠᱟᱛᱷᱟ ᱢᱮᱱᱟᱜᱼᱟ, ᱠᱚᱢᱯᱤᱴᱤᱥᱚᱱ ᱴᱟᱺᱰᱤ ᱠᱷᱚᱡ ᱡᱟᱦᱟᱸ ᱡᱟᱭᱜᱟ ᱨᱮ ᱠᱚᱢᱯᱤᱴᱤᱥᱚᱱ ᱦᱩᱭᱩᱜᱼᱟ, ᱚᱱᱟ ᱡᱟᱭᱜᱟ ᱨᱮᱦᱚᱸ ᱪᱟᱞᱟᱣ ᱠᱟᱛᱮ ᱚᱵᱚᱥᱥᱳᱭ ᱱᱟᱦᱟᱜ ᱚᱸᱰᱮ ᱪᱟᱞᱟᱣ ᱠᱟᱛᱮ ᱤᱧ ᱫᱮᱠᱷᱟᱣ ᱯᱮᱭᱟ ᱞᱟᱭᱤᱵᱷ ᱨᱮ ᱠᱚᱨᱟᱣ ᱠᱟᱛᱮ, ᱴᱷᱤᱠ ᱜᱮᱭᱟ᱾ ᱟᱨ ᱱᱩᱭ ᱵᱟᱹᱵᱩ ᱠᱚᱲᱟ ᱥᱟᱶᱛᱮ ᱤᱧ ᱠᱷᱚᱡ ᱠᱟᱹᱴᱤᱡ ᱠᱚᱲᱟ, ᱱᱟᱦᱟᱜ ᱤᱧ ᱱᱤᱡᱚᱥᱥᱚ ᱤᱧ ᱢᱟᱨᱟᱝᱵᱟ ᱨᱮᱱ ᱠᱚᱲᱟ ᱠᱟᱱᱟᱭ ᱱᱩᱭ ᱫᱚ, ᱛᱚ ᱩᱱᱤ ᱥᱟᱶᱛᱮ ᱢᱤᱫ ᱵᱟᱨ ᱠᱟᱛᱷᱟ, ᱟᱪᱪᱷᱟ, ᱨᱚᱲᱟᱭ ᱥᱮ ᱜᱟᱯᱟᱞᱢᱟᱨᱟᱣ ᱟᱯᱮ ᱥᱚᱸᱜᱮ ᱛᱮ, ᱢᱟ᱾ ᱢᱟ ᱢᱮᱛᱟ ᱠᱚᱢ ᱢᱟ᱾ ᱦᱟᱭ, ᱦᱟᱭ, ᱦᱟᱭ᱾ ᱡᱚᱦᱟᱨ ᱜᱮ᱾ ᱥᱟᱱᱟᱢ ᱠᱚᱜᱮ ᱦᱩᱞ ᱡᱚᱦᱟᱨ᱾ ᱟᱯᱮ ᱪᱮᱫ ᱞᱮᱠᱟ ᱢᱮᱱᱟᱜ ᱯᱮᱭᱟ ᱠᱩᱞᱤ ᱠᱚᱢ? ᱟᱨ ᱥᱟᱱᱟᱢ ᱢᱤᱥᱨᱟ ᱠᱚ᱾ ᱛᱚ ᱟᱯᱮ ᱴᱷᱮᱡ ᱠᱩᱠᱞᱤ ᱫᱚᱦᱚᱭᱮᱫ ᱠᱟᱱᱟ ᱥᱮ ᱟᱯᱮ ᱠᱩᱠᱞᱤᱭᱮᱫ ᱯᱮᱭᱟ ᱱᱚᱣᱟ ᱜᱮ ᱡᱮ ᱵᱚᱞᱮ ᱚᱠᱟ ᱞᱮᱠᱟ ᱢᱮᱱᱟᱜ ᱯᱮᱭᱟ ᱵᱟᱹᱱᱩᱜ ᱯᱮᱭᱟ, ᱦᱩᱞ ᱥᱟᱶᱛᱮ ᱦᱩᱞ ᱡᱚᱦᱟᱨ, ᱦᱩᱞ ᱥᱟᱭ ᱦᱩᱞ ᱡᱚᱦᱟᱨᱮ ᱵᱟᱲᱟᱭ ᱦᱚᱪᱚ ᱠᱮᱫ ᱯᱮᱭᱟ᱾ ᱛᱚ ᱟᱯᱮ ᱩᱱᱤ ᱛᱷᱚᱲᱟ ᱜᱟᱱ ᱥᱟᱨᱦᱟᱣ ᱮᱢᱟᱭ ᱯᱮ ᱥᱮ ᱟᱯᱮᱭᱟᱜ ᱢᱚᱱ ᱨᱮ ᱡᱟᱦᱟᱱᱟᱜ ᱠᱩᱠᱞᱤ ᱥᱮ ᱡᱟᱦᱟᱱᱟᱜ ᱮᱱᱥᱟᱨ ᱛᱟᱦᱮᱱᱟ ᱮᱢᱟᱭ ᱯᱮ, ᱴᱷᱤᱠ ᱜᱮᱭᱟ᱾ ᱟᱨ ᱮᱛᱚ ᱠᱮᱵᱚᱞ ᱜᱮ ᱡᱟᱭᱦᱳᱠ ᱯᱟᱲᱦᱟᱜ ᱠᱚ ᱵᱟᱹᱜᱤ ᱟᱠᱟᱫᱼᱟ ᱱᱟᱦᱟᱜ᱾ ᱚᱲᱟᱜ ᱨᱮᱜᱮ ᱫᱚᱠᱟᱱᱮ ᱪᱟᱞᱟᱣ ᱮᱫᱟ ᱱᱤᱛᱚᱝ ᱫᱚ, ᱫᱚᱠᱟᱱ ᱢᱮᱱᱟᱜ ᱛᱟᱭᱟ, ᱟᱫᱚ ᱫᱚᱠᱟᱱ ᱜᱮ ᱪᱟᱞᱟᱣ ᱵᱟᱲᱟᱭᱮᱫᱟ, ᱴᱷᱤᱠ ᱜᱮᱭᱟ᱾ ᱟᱫᱚ ᱪᱚᱞᱚ ᱛᱟᱦᱞᱮ ᱱᱩᱭ ᱡᱟᱦᱟᱸ ᱢᱚᱡᱽ ᱵᱟᱢ ᱧᱮᱞᱚᱜ ᱠᱟᱱᱟ, ᱛᱟᱦᱮᱱ ᱢᱟ ᱯᱟᱜᱽᱲᱤ ᱠᱩᱲᱤ ᱫᱚ᱾ ᱳᱠᱮ, ᱳᱠᱮ, ᱳᱠᱮ᱾ ᱚᱱᱟ ᱢᱟᱨᱴᱟᱨ ᱠᱚᱨᱮᱱᱟᱜ ᱫᱚ ᱵᱟᱵᱚᱱ ᱜᱚᱞᱯᱚᱜᱼᱟ ᱵᱨᱳ, ᱛᱮᱦᱮᱧ ᱫᱚ ᱦᱩᱞ ᱢᱟᱦᱟ ᱫᱤᱱ ᱠᱟᱱᱟ ᱛᱚ, ᱛᱮᱦᱮᱧ ᱫᱚ ᱢᱚᱡᱽ ᱢᱚᱡᱽ ᱠᱟᱛᱷᱟ ᱦᱮᱸ, ᱢᱚᱡᱽ ᱢᱚᱡᱽ ᱠᱟᱛᱷᱟ ᱵᱚᱱ ᱜᱟᱯᱟᱞ ᱢᱟᱨᱟᱜᱼᱟ, ᱮᱴᱟᱜ ᱮᱴᱟᱜ ᱯᱷᱟᱞᱛᱩ ᱠᱟᱛᱷᱟ ᱫᱚ ᱵᱟᱵᱚᱱ ᱜᱟᱯᱟᱞ ᱢᱟᱨᱟᱜᱼᱟ᱾ ᱚᱱᱟ ᱯᱷᱟᱞᱛᱩ ᱠᱟᱛᱷᱟ ᱜᱟᱯᱟᱞ ᱢᱟᱨᱟᱜ ᱞᱟᱹᱜᱤᱫ ᱟᱹᱰᱤ ᱟᱭᱢᱟ ᱜᱟᱱ ᱥᱚᱢᱚᱭ ᱟᱨᱦᱚᱸ ᱢᱮᱱᱟᱜ ᱛᱟᱵᱚᱱ ᱜᱮᱭᱟ᱾ ᱛᱚᱵᱮ ᱠᱤᱱᱛᱩ ᱛᱮᱦᱮᱧ ᱱᱤᱭᱟᱹ ᱴᱟᱭᱤᱢ ᱨᱮ ᱦᱮᱸ, ᱚᱱᱟ ᱛᱮᱦᱮᱧ ᱞᱮᱠᱟᱱ ᱫᱤᱱ ᱨᱮᱫᱚ ᱵᱟᱝᱟ, ᱴᱷᱤᱠ ᱜᱮᱭᱟ, ᱛᱮᱦᱮᱧ ᱞᱮᱠᱟᱱ ᱫᱤᱱ ᱨᱮᱫᱚ ᱵᱟᱝᱟ᱾ ᱢᱚᱡᱽ ᱢᱚᱡᱽ ᱛᱮᱜᱮ ᱱᱚᱣᱟ ᱫᱚ ᱛᱮᱦᱮᱧ ᱱᱚᱣᱟ ᱪᱮᱠᱟᱛᱮ ᱯᱟᱨᱚᱢᱚᱜ ᱛᱟᱵᱚᱱᱟ, ᱟᱵᱚ ᱡᱟᱦᱟᱸ ᱥᱤᱠᱷᱱᱟᱹᱛ ᱠᱟᱱᱟ, ᱡᱟᱦᱟᱸ ᱠᱟᱞᱪᱟᱨ ᱠᱟᱱ ᱛᱟᱵᱚᱱᱟ, ᱚᱱᱟ ᱥᱤᱥᱴᱮᱢ ᱞᱮᱠᱟ ᱛᱮᱜᱮ ᱟᱵᱚ ᱪᱟᱞᱟᱜ ᱞᱟᱜᱟᱣ ᱵᱚᱱᱟ, ᱱᱟ ᱠᱤ ᱩᱞᱴᱟᱹ ᱯᱟᱞᱴᱟ ᱠᱟᱛᱷᱟ ᱨᱚᱲ ᱠᱟᱛᱮ ᱴᱟᱭᱤᱢ ᱵᱚᱱ ᱞᱚᱠᱥᱟᱱᱟ, ᱴᱷᱤᱠ ᱜᱮᱭᱟ᱾ Good morning. Ranbir ᱦᱟᱸᱥᱫᱟ, ᱴᱷᱤᱠ ᱜᱮᱭᱟ, ᱜᱩᱰ ᱢᱚᱨᱱᱤᱝ ᱫᱟᱫᱟ᱾ Okay bro, good morning, good morning. ᱟᱯᱮ ᱥᱮᱫ ᱚᱠᱟ ᱞᱮᱠᱟ ᱦᱩᱞ ᱢᱟᱦᱟ ᱯᱮ ᱢᱟᱱᱟᱣᱮᱫ ᱠᱟᱱᱟ, ᱚᱱᱟ ᱛᱷᱚᱲᱟ ᱜᱟᱱ ᱞᱟᱹᱭ ᱟᱸᱡᱚᱢ ᱵᱚᱱ ᱢᱮ᱾ ᱟᱨ ᱤᱧ ᱡᱟᱦᱟᱸᱧ ᱢᱟᱱᱟᱣ ᱤᱧ ᱪᱟᱞᱟᱜ ᱠᱟᱱᱟ, ᱛᱚ ᱚᱸᱰᱮ ᱢᱟᱯᱮ ᱧᱮᱞ ᱧᱟᱢ ᱜᱮᱭᱟ ᱱᱟᱦᱟᱜ, ᱩᱫᱩᱜ ᱯᱮᱭᱟᱹᱧ ᱚᱵᱚᱥᱥᱳᱭ, ᱞᱟᱭᱤᱵᱷ ᱨᱮ ᱦᱮᱡ ᱠᱟᱛᱮᱧ ᱫᱮᱠᱷᱟᱣ ᱯᱮᱭᱟ, ᱴᱷᱤᱠ ᱜᱮᱭᱟ᱾ ᱦᱮᱸ ᱵᱚᱭᱦᱟ, ᱢᱚᱡᱽ ᱛᱮ ᱛᱟᱦᱮᱸ ᱵᱮᱱ ᱵᱨᱳ᱾ ᱦᱮᱸ ᱵᱨᱳ, ᱪᱮᱠᱟ ᱠᱚᱲᱟ ᱵᱨᱳ, ᱟᱹᱰᱤ ᱟᱭᱢᱟ ᱟᱭᱢᱟ ᱥᱟᱨᱦᱟᱣ ᱤᱧᱟᱹᱜ ᱞᱟᱭᱤᱵᱷ ᱨᱮ ᱡᱚᱯᱲᱟᱜ ᱞᱟᱹᱜᱤᱫ ᱛᱮ, ᱴᱷᱤᱠ ᱜᱮᱭᱟ᱾ ᱤᱧᱟᱹᱜ ᱢᱚᱱ ᱵᱷᱤᱛᱨᱤ ᱠᱷᱚᱱ ᱫᱷᱚᱱᱭᱚᱵᱟᱫ ᱤᱧ ᱡᱟᱱᱟᱣ ᱟᱢ ᱠᱟᱱᱟ, ᱥᱟᱶᱛᱮ ᱦᱩᱞ ᱥᱟᱭ ᱦᱩᱞ ᱡᱚᱦᱟᱨ, ᱴᱷᱤᱠ ᱜᱮᱭᱟ᱾ ᱟᱨ ᱵᱷᱟᱨᱚᱛ ᱫᱤᱥᱚᱢ ᱥᱟᱱᱟᱢ ᱵᱚᱭᱦᱟ ᱠᱚᱜᱮ ᱡᱚᱦᱟᱨ᱾ ᱟᱫᱚ ᱛᱟᱦᱞᱮ ᱠᱟᱛᱷᱟ ᱫᱚ ᱦᱩᱭᱩᱜ ᱠᱟᱱᱟ, ᱪᱚᱞᱚ ᱛᱟᱦᱞᱮ ᱚᱠᱟ ᱫᱷᱚᱨᱚᱢ ᱜᱟᱲ ᱠᱟᱱ ᱛᱟᱵᱚᱱᱟ, ᱚᱱᱟ ᱫᱷᱚᱨᱚᱢ ᱜᱟᱲ ᱨᱮ ᱚᱵᱚᱥᱥᱳᱭ ᱪᱟᱞᱟᱣ ᱠᱟᱛᱮ ᱞᱟᱭᱤᱵᱷ ᱤᱧ ᱠᱚᱨᱟᱣ ᱯᱮᱭᱟ᱾ ᱟᱨ ᱡᱟᱦᱟᱸ ᱠᱚᱢᱯᱤᱴᱤᱥᱚᱱ ᱦᱩᱭᱩᱜ ᱠᱟᱱᱟ, ᱠᱩᱲᱤᱭᱟᱜ ᱦᱚᱸ ᱠᱚᱲᱟᱣᱟᱜ ᱦᱚᱸ, ᱵᱟᱱᱟ ᱡᱚᱛᱚ ᱦᱚᱲᱟᱜ ᱜᱮ ᱛᱟᱦᱮᱱ ᱠᱟᱱᱟ ᱱᱟᱦᱟᱜ ᱠᱚᱢᱯᱤᱴᱤᱥᱚᱱ ᱟᱜᱼᱥᱟᱨ ᱛᱩᱧ ᱨᱮᱱᱟᱜ᱾ ᱛᱚ ᱚᱸᱰᱮ ᱦᱚᱸ ᱚᱱᱮᱧ ᱞᱟᱹᱭᱟᱫ ᱯᱮᱭᱟ, ᱱᱮᱣᱛᱟ ᱪᱤᱴᱷᱤ ᱢᱟ ᱦᱩᱭ ᱠᱟᱱ ᱜᱮᱭᱟ, ᱱᱮᱣᱛᱟ ᱠᱟᱣᱫᱤᱧᱟ ᱠᱚ, ᱪᱤᱴᱷᱤ ᱠᱟᱣᱫᱤᱧᱟ ᱠᱚ᱾ ᱟᱨ ᱫᱷᱚᱨᱚᱢ ᱜᱟᱲ ᱠᱷᱚᱡ ᱢᱟ ᱟᱞᱮ ᱢᱟ ᱪᱟᱞᱟᱜ ᱡᱟᱹᱨᱩᱲ ᱠᱟᱱ ᱜᱮᱭᱟ ᱦᱩᱞ ᱦᱤᱞᱳᱜ ᱢᱟ᱾ ᱛᱚ ᱟᱞᱮᱭᱟᱜ ᱢᱟ ᱛᱮᱦᱮᱧ ᱢᱟ ᱮᱱᱛᱮ ᱟᱹᱰᱤ ᱮᱢᱟᱨᱡᱮᱱᱥᱤ ᱪᱟᱞᱟᱜ ᱛᱮᱜᱮ ᱞᱟᱜᱟᱣ ᱞᱮᱭᱟ᱾ ᱚᱸᱰᱮ ᱠᱤᱪᱷᱩ ᱥᱩᱴ ᱢᱮᱱᱟᱜᱼᱟ, ᱞᱟᱭᱤᱵᱷ ᱴᱟᱭᱤᱯ ᱠᱚᱧ ᱠᱚᱨᱟᱣ ᱯᱮᱭᱟ, ᱞᱟᱭᱤᱵᱷ ᱛᱮᱧ ᱧᱮᱞ ᱦᱚᱪᱚ ᱯᱮᱭᱟ ᱚᱠᱟ ᱞᱮᱠᱟ ᱫᱷᱚᱨᱚᱢ ᱜᱟᱲ ᱨᱮ ᱠᱚ ᱢᱟᱱᱟᱣ ᱮᱫᱟ᱾ ᱥᱮ ᱛᱮᱦᱮᱧ ᱜᱮ ᱱᱟᱦᱟᱜ ᱮᱭ ᱢᱚᱴᱟᱢᱩᱴᱤ ᱠᱤᱪᱷᱩ ᱢᱚᱫᱽᱫᱷᱮ ᱨᱮᱜᱮ ᱞᱟᱭᱤᱵᱷ ᱨᱮ ᱟᱨᱦᱚᱸᱧ ᱦᱤᱡᱩᱜ ᱛᱟᱵᱚᱱᱟ ᱱᱟᱦᱟᱜ᱾ ᱠᱤᱪᱷᱩ ᱠᱷᱚᱱ ᱢᱚᱫᱽᱫᱷᱮ ᱨᱮᱧ ᱦᱤᱡᱩᱜ ᱛᱟᱵᱚᱱᱟ᱾ ᱡᱟᱥᱴ ᱱᱤᱛᱚᱝ ᱫᱚ ᱪᱟᱞᱟᱜ ᱟᱹᱞᱤᱧ, ᱪᱟᱞᱟᱜ ᱟᱹᱞᱤᱧ, ᱡᱩᱫᱤ ᱞᱤᱧ ᱪᱟᱞᱟᱜ ᱠᱷᱟᱡ ᱛᱟᱦᱚᱞᱮ ᱜᱟᱹᱰᱤ ᱨᱮᱞᱤᱧ ᱛᱟᱦᱮᱱᱟ, ᱟᱨ ᱜᱟᱹᱰᱤ ᱨᱮᱞᱤᱧ ᱛᱟᱦᱮᱱ ᱠᱷᱟᱡ ᱠᱮᱢᱨᱟ ᱦᱚᱸ ᱵᱟᱝ ᱪᱟᱞᱟᱜᱼᱟ᱾ ᱛᱚ ᱪᱚᱞᱚ, ᱛᱤᱱᱟᱹᱜ ᱫᱷᱟᱹᱨᱤᱡ ᱞᱤᱧ ᱪᱟᱞᱟᱣ ᱫᱟᱲᱮᱭᱟᱜ ᱠᱟᱱ ᱜᱮᱭᱟ, ᱴᱷᱤᱠ ᱜᱮᱭᱟ᱾ ᱢᱟ ᱥᱟᱯᱲᱟᱣ ᱜᱚᱫᱚᱜ ᱢᱮ᱾ ᱤᱧ ᱫᱚ ᱵᱟᱹᱧ ᱪᱟᱞᱟᱜᱼᱟ᱾ ᱠᱤᱪᱷᱩ ᱫᱤᱱ ᱯᱚᱨᱮᱧ ᱪᱟᱞᱟᱜᱼᱟ, ᱯᱷᱳᱱ ᱟᱢ᱾ ᱚᱱᱟ ᱴᱟᱭᱤᱢ᱾ ᱱᱚᱰᱮ ᱫᱚᱧ ᱧᱟᱢ ᱠᱮᱫᱟ, ᱛᱚ ᱞᱟᱛᱟᱨ ᱨᱮ ᱵᱟᱭ ᱧᱟᱢ ᱮᱫᱟ᱾ ᱱᱚᱰᱮ ᱫᱚ ᱴᱷᱤᱠ ᱜᱮ ᱧᱟᱢ ᱮᱫᱟ ᱯᱷᱮᱨ᱾ ᱴᱷᱤᱠ ᱜᱮᱭᱟ, ᱪᱚᱞᱚ ᱛᱟᱦᱞᱮ ᱜᱟᱛᱮ ᱠᱚ, ᱧᱟᱯᱟᱢ ᱟᱵᱚᱱ ᱱᱟᱦᱟᱜ, ᱫᱷᱚᱨᱚᱢ ᱜᱟᱲ ᱨᱮᱵᱚᱱ ᱧᱟᱯᱟᱢᱚᱜᱼᱟ, ᱴᱷᱤᱠ ᱜᱮᱭᱟ? ᱪᱚᱞᱚ ᱛᱟᱦᱞᱮ ᱵᱟᱭ, ᱟᱨ ᱱᱮᱠᱥᱴ ᱞᱟᱭᱤᱵᱷ ᱨᱮᱱᱟᱜ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱤᱧ ᱠᱤᱪᱷᱩ ᱠᱷᱚᱱ ᱢᱚᱫᱽᱫᱷᱮ ᱨᱮᱜᱮ ᱟᱨᱦᱚᱸ ᱞᱟᱭᱤᱵᱷ ᱱᱟᱦᱟᱜ ᱤᱧ ᱦᱤᱡᱩᱜᱚᱜ ᱠᱟᱱᱟ, ᱴᱷᱤᱠ ᱜᱮᱭᱟ? ᱫᱷᱚᱨᱚᱢ ᱜᱟᱲ ᱤᱧ ᱥᱮᱴᱮᱨᱚᱜᱼᱟ ᱟᱨ ᱤᱧ ᱱᱟᱦᱟᱜ ᱤᱧ ᱞᱟᱭᱤᱵᱷᱟ, ᱴᱷᱤᱠ ᱜᱮᱭᱟ?